Happy birthday to you. Happy birthday to you, dear Susrita Holi. Happy birthday to you. Happy birthday to you. ᱥᱟᱹᱜᱩᱱ ᱡᱟᱱᱟᱢ ᱢᱟᱦᱟ ᱛᱟᱢ ᱱᱚᱝᱠᱟ ᱜᱮ ᱦᱤᱡᱩᱜ ᱢᱟ᱾ ᱥᱤᱱᱩ ᱟᱨ ᱴᱩᱠᱩ ᱥᱟᱯᱷᱟ ᱯᱮ ᱡᱟ᱾ ᱱᱚᱜᱼᱚ ᱱᱚᱝᱠᱟᱱᱟᱜ ᱥᱟᱹᱲᱤ ᱵᱤᱴᱤ ᱮᱢ ᱟᱠᱟᱫᱤᱧᱟᱭ ᱤᱧᱟᱹᱜ ᱡᱟᱱᱟᱢ ᱢᱟᱦᱟ ᱨᱮ᱾ ᱡᱟᱱᱟᱢ ᱚᱲᱟᱜ ᱨᱮᱢᱟ ᱤᱧ ᱢᱟ ᱛᱤᱥ ᱦᱚᱸ ᱵᱟᱠᱚ ᱠᱤᱨᱤᱧ ᱵᱟᱲᱟᱭᱤᱧᱟ, ᱮᱱᱠᱷᱟᱱ ᱱᱚᱣᱟ ᱡᱟᱱᱟᱢ ᱡᱟᱶᱟᱭ ᱚᱲᱟᱜ ᱨᱮᱜᱮ ᱱᱟᱜ ᱵᱤᱴᱤ ᱠᱤᱨᱤᱧ ᱟᱠᱟᱫᱤᱧᱟᱭ ᱱᱚᱜᱼᱚ ᱥᱟᱹᱲᱤ᱾ ᱧᱮᱞ ᱫᱟᱲᱮᱭᱟᱜ ᱠᱟᱱ ᱜᱮᱭᱟ ᱯᱮ᱾ ᱚᱪᱚᱜ ᱧᱚᱜ ᱠᱟᱛᱮ᱾ ᱚᱪᱚᱜ ᱧᱚᱜ ᱠᱟᱛᱮ ᱫᱮᱠᱷᱟᱭ ᱧᱚᱜ ᱢᱮ᱾ ᱱᱚᱜᱼᱚᱭ ᱱᱟᱦᱟᱜ ᱤᱧ, ᱟᱨ ᱱᱩᱭ ᱵᱟᱹᱵᱩ ᱠᱮᱠ ᱮ ᱡᱚᱢᱮᱜᱼᱟ᱾ ᱠᱮᱠ ᱢᱟᱱᱮ 35 ᱵᱚᱨᱥᱚ ᱠᱚᱢᱯᱞᱤᱴ ᱨᱮᱱᱟᱜ ᱠᱮᱠ ᱤᱧ ᱜᱮᱫᱮᱫ ᱛᱟᱵᱚᱱᱟ ᱵᱩᱰᱷᱤ ᱡᱚᱱᱚᱢ ᱨᱮ᱾ ᱟᱨ ᱱᱚᱜᱼᱚ ᱱᱚᱝᱠᱟᱱ ᱡᱷᱤᱞᱤᱨ ᱢᱤᱞᱤᱨ ᱥᱟᱹᱲᱤ ᱠᱚ ᱠᱤᱨᱤᱧ ᱟᱠᱟᱫᱤᱧᱟ᱾ ᱚᱪᱚᱜ ᱧᱚᱜ ᱠᱟᱛᱮ ᱜᱚᱜ ᱧᱚᱜ ᱢᱮ᱾ ᱵᱤᱴᱤ ᱠᱤᱨᱤᱧ ᱠᱟᱫᱤᱧᱟᱭ, ᱧᱮᱞ ᱧᱚᱜᱟ ᱵᱚ ᱪᱮᱫ ᱞᱮᱠᱟᱱ ᱥᱟᱹᱲᱤ ᱠᱟᱱᱟ᱾ ᱟᱹᱛᱤᱧᱟ ᱤᱧᱟᱹᱜ᱾ ᱱᱚᱝᱠᱟ ᱪᱮᱫ ᱞᱮᱠᱟᱱ ᱥᱟᱹᱲᱤ ᱦᱟᱯᱮ ᱱᱟᱦᱟᱜ ᱠᱤᱨᱤᱧ ᱟᱠᱟᱫᱤᱧᱟ᱾ ᱟᱵᱚ ᱧᱮᱞ ᱫᱟᱲᱮᱭᱟᱜ ᱠᱟᱱ ᱜᱮᱭᱟ ᱵᱚ᱾ ᱵᱟᱸᱫᱮ ᱧᱚᱜ ᱠᱟᱛᱮ ᱫᱮᱠᱷᱟᱣ ᱧᱚᱜ ᱟᱹᱞᱤᱧ ᱟᱨ ᱡᱚᱦᱟᱨ ᱧᱚᱜ ᱟᱹᱞᱤᱧ᱾ ᱱᱚᱜᱼᱚᱭ ᱛᱟᱨᱟ᱾ ᱱᱟᱯᱟᱭ ᱜᱮᱭᱟ, ᱱᱟᱯᱟᱭ ᱜᱮᱭᱟ᱾ ᱚᱱᱠᱟ ᱡᱷᱤᱞᱤᱨ ᱢᱤᱞᱤᱨ ᱢᱟᱱᱮ ᱡᱩᱞᱩᱜ ᱪᱟᱸᱫᱚ ᱞᱮᱠᱟ ᱦᱮᱡ ᱯᱟᱞᱮᱧ ᱧᱮᱞᱚᱜᱼᱟ, ᱤᱯᱤᱞ ᱞᱮᱠᱟ᱾ ᱚᱱᱠᱟᱱᱟᱜ ᱠᱚ ᱠᱤᱨᱤᱧ ᱟᱠᱟᱫ ᱞᱤᱧ᱾ ᱱᱚᱜᱼᱚᱭ ᱛᱟᱨᱟ᱾ ᱤᱯᱤᱞ ᱞᱮᱠᱟ ᱨᱩᱯ ᱟᱢᱟᱜ, ᱵᱟᱦᱟ ᱞᱮᱠᱟᱢ ᱧᱮᱞᱚᱜ᱾ ᱟᱨ ᱟᱢᱮᱢ ᱞᱟᱸᱫᱟ ᱞᱮᱠᱷᱟᱱ ᱢᱚᱱᱮ ᱡᱤᱣᱤ ᱨᱟᱲᱮᱡᱚᱜ᱾ ᱤᱧ ᱢᱟ ᱜᱤᱫᱽᱨᱟᱹ ᱠᱷᱚᱱ ᱠᱮᱠ ᱠᱚᱢᱟ ᱵᱟᱹᱧ ᱜᱮᱫ ᱟᱠᱟᱫᱼᱟ, ᱮᱱᱠᱷᱟᱱ ᱜᱤᱫᱽᱨᱟᱹ ᱱᱤᱛᱚᱜ ᱠᱚ ᱥᱮᱬᱟ ᱤᱫᱤᱭᱮᱱ ᱠᱷᱟᱱ ᱟᱭᱳᱣᱟᱜ ᱦᱚᱸᱵᱚ ᱜᱮᱫ ᱧᱚᱜᱟ ᱠᱮᱠ, ᱚᱱᱟ ᱛᱮᱜᱮ ᱯᱟᱞᱮᱫ ᱠᱮᱠ ᱠᱚᱠᱚ ᱠᱤᱨᱤᱧ ᱟᱹᱫᱤᱧᱟ᱾ ᱟᱨ ᱦᱳᱭ, ᱛᱮᱦᱮᱧ ᱫᱤᱱ ᱨᱮᱧ ᱡᱚᱱᱢᱚ ᱞᱮᱱ ᱛᱟᱦᱮᱸ ᱛᱟᱵᱚ ᱜᱩᱸᱰᱟᱹ ᱦᱚᱞᱤ ᱦᱤᱞᱳᱜ, ᱚᱱᱟ ᱛᱮᱜᱮ ᱤᱧᱟᱹᱜ ᱧᱩᱛᱩᱢ ᱦᱚᱸ ᱦᱚᱞᱤ ᱜᱮᱠᱚ ᱫᱚᱦᱚ ᱟᱠᱟᱫᱼᱟ᱾ ᱟᱨ ᱱᱚᱜᱼᱚ ᱱᱚᱝᱠᱟ ᱪᱷᱳᱴᱮ ᱢᱳᱴᱮ ᱯᱟᱨᱴᱤ ᱦᱩᱭᱮᱱ ᱛᱟᱵᱚᱱᱟ᱾ ᱪᱚᱞᱚ ᱛᱚᱵᱮ ᱠᱟᱹᱡ ᱵᱟᱸᱫᱮ ᱠᱟᱛᱮ ᱵᱚ ᱫᱮᱠᱷᱟᱣᱟ ᱪᱮᱫ ᱞᱮᱠᱟᱱ ᱥᱟᱹᱲᱤ ᱧᱮᱞᱚᱜ ᱠᱟᱱᱟ ᱱᱟᱦᱟᱜ ᱛᱟᱵᱚ᱾ ᱯᱷᱟᱭᱱᱟᱞᱤ ᱱᱚᱜᱼᱚ ᱱᱚᱝᱠᱟ ᱥᱟᱹᱲᱤ ᱠᱚᱧ ᱦᱚᱨᱚᱜ ᱵᱟᱲᱟᱭᱮᱱᱟ᱾ ᱱᱚᱜᱼᱚ ᱱᱚᱝᱠᱟ ᱪᱮᱫ ᱞᱮᱠᱟ ᱧᱮᱞᱚᱜ ᱠᱟᱱᱟ ᱛᱟᱵᱚᱱ, ᱱᱚᱜᱼᱚ ᱱᱚᱝᱠᱟᱧ ᱥᱟᱹᱲᱤᱭᱮᱱᱟ᱾ ᱢᱟᱛᱨᱟᱱ ᱵᱞᱟᱣᱩᱡᱽ ᱢᱟ ᱱᱟᱦᱟᱜ ᱵᱟᱭ ᱥᱤᱞᱟᱹᱭ ᱠᱟᱱᱟ ᱛᱟᱵᱚᱱ ᱦᱟᱸᱜ, ᱠᱤᱨᱤᱧ ᱟᱠᱟᱱᱟ ᱱᱟᱣᱟ ᱜᱮ᱾ ᱟᱨ ᱱᱚᱜᱼᱚ ᱱᱚᱝᱠᱟ ᱧᱮᱞᱚᱜ ᱠᱟᱱᱟ ᱥᱟᱹᱲᱤ ᱫᱚ ᱛᱟᱵᱚᱱ ᱦᱟᱸᱜ, ᱱᱚᱜᱼᱚᱭ ᱧᱮᱞ ᱠᱟᱱᱟ᱾ ᱠᱚᱢᱮᱱᱴ ᱠᱟᱛᱮ ᱞᱟᱹᱭ ᱯᱮ ᱱᱟᱦᱟᱜ ᱵᱤᱴᱤ ᱪᱮᱫ ᱞᱮᱠᱟᱱ ᱥᱟᱹᱲᱤ ᱠᱤᱨᱤᱧ ᱟᱠᱟᱫᱤᱧᱟᱭ, ᱪᱮᱦᱨᱟ ᱧᱮᱞᱚᱜ ᱠᱟᱱᱟ ᱪᱮ ᱵᱟᱝᱟ᱾ ᱱᱚᱜᱼᱚ ᱱᱚᱝᱠᱟ ᱛᱟᱵᱚ᱾ ᱤᱧ ᱠᱩᱥᱤᱭᱟᱜ ᱜᱮᱭᱟ, ᱜᱤᱫᱽᱨᱟᱹᱭ ᱟᱹᱜᱩ ᱟᱠᱟᱫᱤᱧᱟ ᱡᱮᱦᱮᱛᱩ, ᱟᱨ ᱱᱟᱯᱟᱭ ᱜᱤᱧ ᱵᱩᱡᱷᱟᱹᱣᱮᱫᱼᱟ᱾ ᱱᱚᱝᱠᱟᱱ ᱥᱟᱹᱲᱤ ᱛᱤᱧ ᱤᱧᱟᱹᱜ ᱵᱟᱹᱪᱩᱜ ᱟᱹᱱᱤᱡ, ᱟᱨ ᱟᱡ ᱵᱷᱟᱹᱵᱤ ᱠᱟᱛᱮ ᱟᱹᱜᱩ ᱟᱠᱟᱫᱼᱟᱭ, ᱱᱟᱯᱟᱭ ᱪᱮᱦᱨᱟ ᱜᱮᱭᱟ᱾ ᱱᱚᱜᱼᱚᱭ ᱛᱚᱨᱟᱝ᱾